Welcome to my new vlog. ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱨᱟᱭᱨᱚᱝᱯᱩᱨ ᱦᱟᱴ, ᱢᱟᱱᱮ ᱥᱩᱠᱨᱚᱵᱟᱨ ᱫᱤᱱ ᱦᱩᱭᱩᱜᱼᱟ ᱱᱟᱦᱟᱜ, ᱪᱮᱫ ᱠᱚᱠᱚ ᱦᱟᱴᱮᱜᱼᱟ᱾ ᱟᱫᱚ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱟᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱪᱮ᱾ ᱟᱨ ᱱᱚᱛᱮ ᱠᱷᱚᱱ ᱜᱮ ᱱᱟᱦᱟᱜ ᱤᱧ ᱮᱦᱚᱵᱮᱜᱼᱟ ᱵᱷᱤᱰᱤᱭᱳ ᱫᱚ, ᱦᱮᱸ ᱪᱮ᱾ ᱟᱨ ᱥᱩᱨ ᱜᱮᱭᱟ, ᱱᱚᱰᱮ ᱫᱚ ᱨᱟᱭᱨᱚᱝᱯᱩᱨ ᱮᱨᱤᱭᱟ ᱨᱮᱜᱮ ᱱᱟᱦᱟᱜ ᱢᱤᱱᱟᱹᱧᱟ᱾ ᱟᱨ ᱱᱚᱣᱟ ᱫᱚ ᱦᱩᱭᱩᱜ ᱠᱟᱱᱟ ᱢᱩᱨᱢᱩ ᱪᱷᱚᱠ, ᱡᱟᱦᱟᱸ ᱪᱮ ᱢᱟᱱᱮ ᱱᱟᱦᱟᱜ ᱨᱚᱜᱷᱩᱱᱟᱛᱷ ᱢᱩᱨᱢᱩᱣᱟᱜ ᱧᱩᱛᱩᱢ ᱛᱮ ᱱᱟᱦᱟᱜ ᱠᱚ ᱵᱮᱱᱟᱣ ᱟᱠᱟᱫᱼᱟ, ᱦᱮᱸ ᱪᱮ᱾ ᱟᱫᱚ ᱚᱱᱛᱮ ᱨᱮ ᱱᱟᱦᱟᱜ ᱦᱩᱭᱩᱜ ᱠᱟᱱᱟ, ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱫᱷᱟᱨᱟ ᱨᱮᱫᱚ ᱱᱟᱦᱟᱜ ᱟᱹᱰᱤ ᱡᱳᱨ ᱠᱚ ᱵᱷᱤᱲᱚᱜᱼᱟ᱾ ᱟᱨ ᱱᱤᱛᱚᱜ ᱠᱷᱚᱱ ᱜᱮ ᱦᱟᱴ ᱫᱚ ᱪᱟᱹᱞᱩ ᱟᱠᱟᱱᱟ, ᱠᱤᱨᱤᱧ ᱵᱟᱲᱟ ᱠᱟᱛᱮ ᱠᱚ ᱨᱩᱣᱟᱹᱲᱟ ᱥᱟᱺᱜᱤᱧ ᱥᱟᱺᱜᱤᱧ ᱦᱚᱲ ᱠᱚᱫᱚ, ᱦᱮᱸ ᱪᱮ᱾ ᱟᱨ ᱜᱟᱹᱰᱤ ᱥᱩᱨ ᱨᱮ, ᱢᱟᱱᱮ ᱱᱚᱰᱮ ᱫᱚ ᱨᱟᱥᱛᱟ ᱦᱟᱱᱛᱮ ᱱᱟᱛᱮ ᱯᱟᱨᱚᱢ ᱟᱠᱟᱱᱟ ᱱᱟᱦᱟᱜ, ᱮᱱᱠᱷᱟᱱ ᱟᱨᱟᱢ ᱛᱮ ᱪᱟᱞᱟᱜ ᱢᱟ ᱛᱟᱵᱚᱱ, ᱨᱟᱥᱛᱟ ᱯᱷᱮᱰ ᱛᱮᱠᱚ ᱦᱟᱴ ᱤᱫᱤ ᱟᱠᱟᱱᱟ ᱦᱟᱸᱜ᱾ ᱧᱮᱞ ᱤᱫᱤ ᱯᱮ᱾ ᱜᱚᱴᱟ ᱫᱷᱟᱨᱟ ᱜᱮ ᱱᱚᱝᱠᱟ ᱜᱮ ᱪᱚᱥᱢᱟ ᱠᱚ, ᱪᱚᱥᱢᱟ ᱫᱚ ᱟᱹᱰᱤ ᱡᱳᱨ ᱥᱤᱛᱩᱝ ᱫᱤᱱ ᱫᱚ ᱟᱹᱠᱷᱨᱤᱧᱚᱜᱼᱟ᱾ ᱟᱨ ᱪᱚᱥᱢᱟ ᱮᱱᱟᱝ ᱵᱟᱪᱟᱭ ᱞᱟᱜᱟ ᱦᱚᱲ, ᱜᱟᱹᱰᱤ ᱞᱟᱜᱟ ᱦᱚᱲ ᱫᱩᱲᱩᱵ ᱵᱟᱲᱟ ᱠᱚᱜ ᱢᱮ ᱠᱟᱨᱵᱟᱨᱤᱭᱟᱹ ᱠᱷᱟᱱ, ᱟᱨ ᱪᱷᱩᱴᱟᱹᱣ ᱠᱚᱜ ᱢᱮ ᱟᱢᱟᱜ ᱟᱹᱠᱷᱨᱤᱧ ᱨᱮ᱾ ᱱᱚᱜᱼᱚ ᱱᱚᱝᱠᱟ ᱱᱚᱣᱟ ᱠᱚᱠᱚ ᱦᱟᱴ ᱟᱠᱟᱱ ᱦᱟᱸᱜ ᱛᱟᱵᱚᱱ᱾ ᱪᱚᱯᱯᱚᱞ ᱠᱚ, ᱱᱩᱠᱩ ᱟᱹᱰᱤ ᱡᱳᱨ ᱠᱚ ᱦᱚᱦᱚᱣᱟ, ᱱᱩᱠᱩᱣᱟᱜ ᱢᱮᱱᱟᱜᱼᱟ ᱚᱱᱠᱟ, ᱦᱚᱦᱚ ᱩᱛᱟᱹᱨ ᱢᱮᱭᱟ, ᱞᱟᱡᱟᱣ ᱯᱟᱲᱟ ᱩᱛᱟᱹᱨ ᱦᱚᱪᱚ ᱢᱮᱭᱟᱭ ᱟᱨ ᱦᱮᱡ ᱩᱛᱟᱹᱨ ᱦᱚᱪᱚ ᱢᱮᱜᱮᱭᱟ, ᱚᱱᱠᱟ ᱫᱷᱟᱨᱟ᱾ ᱟᱨ ᱯᱟᱨᱟᱵᱽ ᱠᱚ ᱱᱟᱦᱟᱜ ᱥᱮᱴᱮᱨᱚᱜ ᱠᱟᱱᱟ, ᱟᱹᱰᱤ ᱡᱳᱨ ᱫᱚᱛᱚ ᱯᱮᱱᱴ ᱠᱚᱠᱚ ᱦᱟᱴ ᱟᱠᱟᱫᱼᱟ, ᱚᱱᱟ ᱫᱟᱭ ᱛᱮ ᱯᱟᱞᱮᱱ᱾ ᱵᱟᱝᱟ, ᱱᱩᱠᱩ ᱫᱚ ᱰᱮᱞᱤ ᱜᱮ, ᱚᱱᱟ ᱫᱟᱭ ᱛᱮᱦᱚᱸ ᱡᱟᱹᱥᱛᱤ ᱠᱚ ᱟᱹᱜᱩ ᱠᱟᱱ ᱦᱟᱸᱜ᱾ ᱱᱚᱰᱮ ᱠᱷᱚᱱ ᱮᱱᱴᱨᱤ, ᱦᱟᱱᱛᱮ ᱨᱮᱦᱚᱸ ᱮᱱᱴᱨᱤ, ᱟᱨ ᱱᱚᱛᱮ ᱠᱷᱚᱱ ᱟᱫᱚᱧ ᱫᱮᱠᱷᱟᱣ ᱤᱫᱤᱭᱟᱯᱮ ᱠᱟᱱᱟ᱾ ᱟᱵᱚ ᱢᱟ ᱨᱮᱸᱜᱮᱡ ᱴᱩᱣᱟᱹᱨ ᱦᱟᱸᱜ, ᱦᱮᱸ ᱥᱮ᱾ ᱦᱟᱴ ᱠᱚ ᱧᱮᱞ ᱤᱫᱤ ᱯᱮ ᱛᱟᱵᱚᱱ᱾ ᱚᱠᱚᱭ ᱠᱚ ᱠᱚ ᱦᱚᱨᱮᱱᱮᱜᱼᱟ, ᱟᱹᱰᱤ ᱨᱮᱸᱪ ᱮ ᱞᱟᱜᱟᱭ ᱫᱚ, ᱵᱷᱤᱲ ᱨᱮᱦᱚᱸ ᱠᱚ ᱞᱟᱜᱟᱭᱟ, ᱟᱹᱰᱤ ᱨᱮᱸᱪ ᱠᱚ ᱞᱟᱜᱟᱭᱟ᱾ ᱤᱨᱚᱜ ᱠᱟᱱᱟ ᱠᱚ ᱪᱮ ᱪᱮᱫ ᱞᱮᱠᱟ? ᱤᱨᱚᱜ ᱠᱟᱱᱟ ᱠᱚ ᱯᱟᱞᱮᱱ, ᱦᱮᱸ ᱪᱮ᱾ ᱱᱚᱣᱟ ᱠᱚᱫᱚ ᱨᱟᱱ ᱦᱟᱴ ᱠᱟᱱᱟ, ᱱᱚᱛᱮ ᱠᱷᱚᱱ ᱦᱚᱸ ᱧᱮᱞᱚᱜ ᱠᱟᱱ ᱜᱮᱭᱟ ᱪᱮᱫ ᱞᱮᱠᱟ᱾ ᱯᱷᱟᱹᱛᱭᱟᱹᱜ᱾ ᱵᱟᱹᱬᱥᱤ ᱠᱚ, ᱦᱟᱹᱠᱩ ᱵᱟᱹᱬᱥᱤ, ᱠᱩᱪᱞᱟᱹ ᱵᱟᱹᱬᱥᱤ ᱟᱨ ᱵᱟᱹᱴᱩᱞ ᱠᱚᱠᱚ ᱟᱹᱜᱩ ᱟᱠᱟᱫᱼᱟ᱾ ᱚᱱᱟ ᱪᱩᱴᱤ ᱠᱟᱱᱟ ᱪᱮ ᱪᱮᱫ? ᱠᱩᱲᱤ ᱠᱚ ᱞᱟᱜᱟᱣᱟ, ᱠᱩᱲᱤ᱾ ᱱᱚᱜᱼᱚᱭ ᱱᱚᱝᱠᱟ ᱠᱟᱸᱥᱟ᱾ ᱱᱚᱣᱟ ᱫᱚ ᱟᱵᱚ ᱥᱟᱱᱛᱟᱲ ᱫᱚ ᱟᱹᱰᱤ ᱡᱳᱨ ᱠᱤᱨᱤᱧ ᱨᱮᱭᱟᱜ ᱫᱚ ᱱᱚᱣᱟ ᱪᱮ᱾ ᱟᱹᱰᱤ ᱡᱳᱨ ᱠᱚ ᱠᱤᱨᱤᱧᱟ ᱠᱟᱸᱥᱟ ᱦᱟᱜ ᱫᱚ, ᱢᱟᱱᱮ ᱥᱟᱱᱛᱟᱲ ᱨᱤᱛᱤ ᱱᱤᱛᱤ ᱨᱮᱭᱟᱜ ᱫᱚ᱾ ᱟᱨ ᱱᱚᱰᱮ ᱦᱚᱸ ᱰᱟᱹᱝᱨᱤ ᱡᱤᱞ ᱟᱨ ᱥᱩᱠᱨᱤ ᱡᱤᱞ ᱠᱚ ᱟᱹᱰᱤ ᱡᱳᱨ ᱠᱚ ᱦᱟᱴᱟ᱾ ᱟᱨ ᱱᱚᱛᱮ ᱫᱚ ᱡᱷᱟᱹᱞ ᱥᱟᱹᱲᱤ ᱜᱮ, ᱡᱷᱟᱹᱞ ᱥᱟᱹᱲᱤ ᱦᱟᱴ ᱠᱟᱱᱟ ᱱᱚᱛᱮ ᱫᱚ᱾ ᱦᱟᱭ, ᱧᱮᱞ ᱟᱹᱜᱩ ᱧᱚᱜ ᱞᱮᱜᱮ᱾ ᱤᱱᱟᱹᱜ ᱫᱷᱟᱹᱨᱤᱡ ᱢᱮᱱᱟᱜᱼᱟ᱾ ᱵᱟᱲᱟᱭ ᱠᱟᱜ ᱯᱮ, ᱰᱟᱹᱝᱨᱤ ᱡᱤᱞ ᱦᱟᱴ ᱠᱟᱱᱟ ᱱᱟᱦᱟᱜ ᱛᱟᱵᱚᱱ᱾ ᱟᱨ ᱥᱩᱠᱨᱤ ᱦᱟᱴ ᱠᱚ, ᱥᱩᱠᱨᱤ ᱡᱤᱞ ᱦᱟᱴ ᱠᱚ, ᱱᱚᱣᱟ ᱠᱚᱨᱮ ᱰᱟᱹᱝᱨᱤ ᱡᱤᱞ ᱧᱟᱢᱚᱜᱼᱟ ᱱᱚᱰᱮ ᱥᱮᱴᱮᱨ ᱠᱟᱛᱮ᱾ ᱟᱨ ᱱᱚᱛᱮ ᱢᱟ ᱦᱟᱺᱰᱤ ᱠᱚ᱾ ᱟᱨ ᱜᱟᱹᱰᱤ ᱱᱟᱦᱟᱜ ᱥᱤᱛᱩᱝ ᱨᱤᱧ ᱫᱚᱦᱚ ᱟᱠᱟᱫᱼᱟ, ᱚᱱᱟ ᱫᱟᱭ ᱛᱮ ᱪᱟᱸᱰᱮ ᱜᱤᱧ ᱨᱩᱣᱟᱹᱲᱟ ᱱᱟᱦᱟᱜ, ᱚᱱᱠᱟ ᱠᱟᱱᱟ ᱠᱟᱛᱷᱟ᱾ ᱦᱳᱭ, ᱢᱟᱱᱮ ᱥᱤᱛᱩᱝ ᱨᱮ ᱢᱮᱱᱟᱜᱼᱟ ᱪᱮ ᱯᱮᱧᱪᱟᱨ ᱮᱢᱟᱱᱚᱜᱼᱟ, ᱟᱹᱰᱤ ᱢᱩᱥᱠᱤᱞ ᱵᱟᱠᱷᱟᱱ᱾ ᱴᱮᱞᱚᱨ, ᱱᱮᱛᱟᱨ ᱦᱚᱸ ᱴᱮᱞᱚᱨ ᱚᱱᱟ ᱤᱭᱟᱹ ᱫᱚᱛᱚ ᱠᱚᱢ ᱵᱮᱱᱟᱣᱟ, ᱟᱹᱰᱤ ᱜᱟᱱ ᱠᱚ ᱤᱫᱤᱭᱟ, 400-500᱾ ᱱᱚᱜᱼᱚᱭ ᱱᱚᱝᱠᱟ ᱥᱟᱹᱲᱤ ᱠᱚ ᱡᱟᱹᱯᱤᱫ ᱟᱠᱟᱫ ᱠᱚ᱾ ᱚᱠᱟ ᱥᱮᱫ ᱛᱤᱧ ᱪᱟᱞᱟᱜᱼᱟ, ᱚᱱᱠᱟ ᱛᱮᱫᱚ ᱵᱟᱹᱧ ᱪᱟᱞᱟᱜᱼᱟ, ᱵᱷᱤᱲ ᱜᱮᱭᱟ ᱠᱚ ᱪᱮ᱾ ᱦᱚᱲ ᱵᱟᱠᱷᱟᱱ ᱠᱚ ᱢᱮᱱᱟ, "ᱦᱮᱴ, ᱵᱷᱤᱲ ᱥᱮᱫ ᱛᱮ ᱦᱮᱡ ᱮᱱᱟᱭ ᱠᱮᱢᱨᱟᱭ ᱞᱟᱹᱭᱟ᱾" ᱟᱹᱰᱤ ᱡᱳᱨ ᱠᱚ ᱦᱚᱦᱚᱣᱟ᱾ ᱪᱮᱫ ᱞᱮᱠᱟᱱ ᱠᱟᱞᱟᱨ ᱢᱤᱫᱴᱤᱡ ᱜᱩᱸᱡᱤ ᱵᱤᱱ ᱤᱫᱤᱭᱮᱫ ᱛᱟᱵᱮᱱ? ପ୍ୟାକେଟ୍ ମସଲା ଖାଉଛନ୍ତି ନା? ᱱᱚᱝᱠᱟᱱ ᱫᱷᱟᱨᱟ ᱜᱮ ᱦᱟᱴ ᱠᱚᱢᱟ ᱛᱟᱵᱚᱱ, ᱚᱱᱟ ᱠᱚᱜᱮ ᱠᱚ ᱦᱟᱴᱟ, ᱡᱟᱦᱟᱸ ᱠᱚ ᱰᱮᱞᱤ ᱦᱟᱴ ᱦᱩᱭᱩᱜ ᱟᱨ ᱡᱟᱦᱟᱸ ᱨᱮᱜᱮ᱾ ᱟᱨ ᱱᱚᱰᱮ ᱫᱚ ᱰᱟᱹᱝᱨᱤ ᱢᱮᱨᱚᱢ ᱫᱚ ᱵᱟᱠᱚ ᱟᱹᱠᱷᱨᱤᱧᱮᱫ ᱠᱚᱣᱟ ᱱᱟᱦᱟᱜ, ᱦᱮᱸ ᱪᱮ, ᱟᱨ ᱥᱤᱢ ᱦᱚᱸ ᱵᱟᱝᱟ᱾ ᱱᱤᱱᱟᱹᱜ ᱞᱟᱹᱴᱩ ᱜᱮᱭᱟ, ᱱᱚᱛᱮ ᱠᱷᱚᱱ ᱦᱚᱸᱯᱮ ᱫᱷᱚᱨᱟᱭᱮᱫ ᱜᱮᱭᱟ, ᱦᱮᱸ ᱪᱮ, ᱯᱷᱟᱸᱠᱟ ᱯᱷᱟᱸᱠᱟ ᱠᱚ ᱤᱭᱟᱹ ᱟᱠᱟᱫᱟ ᱠᱚ᱾ ᱫᱚᱛᱚ ᱯᱮᱱᱴ ᱞᱮᱠᱟ ᱢᱟ ᱵᱟᱝ ᱮᱥᱮᱫ᱾ ᱱᱤᱛᱚᱜ ᱫᱚ ᱱᱟᱦᱟᱜ ᱵᱟᱦᱨᱮ ᱵᱚᱱ ᱚᱰᱚᱠ ᱤᱫᱤᱜ ᱠᱟᱱᱟ, ᱦᱮᱸ ᱪᱮ᱾ ᱫᱚᱛᱚ ᱠᱚᱢᱟ ᱫᱚᱛᱚ, ᱛᱤᱱᱟᱹᱜ ᱮᱢ ᱦᱤᱨᱳᱜᱼᱟ? ᱦᱤᱨᱳ ᱟᱛᱮᱫ ᱦᱚᱸ ᱠᱷᱟᱹᱞᱤ ᱵᱮᱠᱟᱨ ᱜᱮᱭᱟ᱾ ᱟᱨᱤᱧ ᱢᱟᱱᱟᱜ ᱠᱟᱱᱟ, ᱴᱟᱠᱟ ᱯᱩᱭᱥᱟᱹ ᱛᱮᱠᱚ ᱞᱚᱵᱚᱜᱼᱟ ᱦᱚᱲ ᱠᱚ, ᱠᱷᱟᱹᱛᱤᱨᱟᱢᱟ ᱠᱚ᱾ ᱟᱨ ᱴᱟᱠᱟ ᱯᱩᱭᱥᱟᱹ ᱥᱚᱫᱟ ᱵᱮᱲᱟ ᱫᱚ ᱵᱟᱭ ᱠᱟᱹᱢᱤᱭᱟ᱾ ᱟᱨ ᱱᱚᱜᱼᱚᱭ ᱱᱚᱝᱠᱟ ᱱᱟᱦᱟᱜ ᱵᱚᱱ ᱚᱰᱚᱠᱮᱱᱟ, ᱦᱮᱸ ᱪᱮ᱾ ᱱᱚᱰᱮ ᱜᱟᱹᱰᱤᱧ ᱛᱤᱸᱜᱩ ᱟᱠᱟᱫ ᱥᱤᱛᱩᱝ ᱨᱮ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ, ᱦᱮᱸ ᱪᱮ᱾ ᱟᱨ ᱚᱲᱟᱜ ᱥᱮᱫ ᱨᱩᱣᱟᱹᱲ ᱯᱟᱲᱟᱜ, ᱮᱱᱟᱝ ᱠᱷᱚᱱᱤᱧ ᱦᱮᱡ ᱟᱠᱟᱱᱟ, ᱫᱟᱬᱟᱱ ᱠᱟᱹᱱᱟᱹᱧ ᱮᱱᱟᱝ ᱠᱷᱚᱱ᱾ ᱱᱚᱰᱮ ᱦᱚᱸ ᱟᱹᱰᱤ ᱱᱟᱯᱟᱭ ᱧᱮᱞᱚᱜ ᱠᱟᱱᱟ ᱡᱟᱭᱜᱟ, ᱟᱦᱟᱨ ᱠᱟᱱᱟ᱾